Happy birthday to you. Happy birthday to you. Hello, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱢᱤᱫ ᱡᱚᱠᱷᱟ ᱟᱨ ᱢᱤᱫᱴᱟᱝ ᱵᱷᱤᱰᱤᱭᱳ ᱠᱟᱛᱮ ᱦᱮᱡ ᱥᱮᱴᱮᱨ ᱠᱟᱱᱟᱹᱧ᱾ ᱟᱨ ᱛᱮᱦᱮᱧ ᱠᱟᱹᱴᱤᱡ ᱥᱯᱮᱥᱟᱞ ᱵᱷᱤᱰᱤᱭᱳ ᱵᱮᱱᱟᱣ ᱞᱟᱹᱜᱤᱫ᱾ ᱦᱳᱭ, ᱱᱚᱣᱟ ᱨᱮᱱᱟᱜ ᱛᱷᱟᱢᱵᱱᱮᱞ ᱧᱮᱞ ᱠᱟᱛᱮ ᱢᱟ ᱵᱩᱡᱷᱟᱹᱣ ᱫᱟᱲᱮ ᱠᱟᱜ ᱯᱮ ᱪᱮᱫ ᱥᱯᱮᱥᱟᱞ ᱜᱮᱭᱟ᱾ ᱟᱨ ᱧᱮᱞ ᱛᱟᱵᱚᱱ ᱯᱮ, ᱱᱩᱭ ᱤᱧ ᱵᱷᱟᱭ ᱪᱷᱩᱴᱟᱹᱣ ᱠᱟᱱᱟᱭ᱾ ᱟᱨ ᱦᱟᱱᱛᱮ ᱨᱮ ᱥᱤᱴᱤ ᱨᱮᱱᱟᱜ ᱥᱟᱣᱩᱱᱰ ᱦᱤᱡᱩᱜ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ ᱠᱤᱪᱷᱩ ᱛᱚ ᱥᱯᱮᱥᱟᱞ ᱢᱮᱱᱟᱜᱼᱟ᱾ ᱟᱨ ᱱᱚᱜᱼᱚᱭ ᱵᱟᱹᱵᱩ ᱯᱩᱨᱟᱹ ᱪᱷᱩᱴᱟᱹᱣ ᱠᱟᱱᱟ ᱠᱟᱹᱢᱤ ᱨᱮ᱾ ᱚᱱᱟ ᱢᱟ ᱞᱟᱹᱭ ᱞᱮᱜᱤᱧ ᱪᱮᱫ, ᱛᱮᱦᱮᱧ ᱫᱚ ᱦᱩᱭᱩᱜ ᱠᱟᱱᱟ ᱥᱳᱱᱟ ᱵᱟᱨᱛᱷᱰᱮ᱾ ᱛᱚ ᱚᱱᱟ ᱞᱟᱹᱜᱤᱫ ᱱᱤᱛᱚᱜ ᱥᱟᱡᱟᱣ ᱦᱩᱭᱩᱜ ᱠᱟᱱᱟ᱾ ᱡᱟᱹᱥᱛᱤ ᱫᱚ ᱵᱟᱞᱮ ᱟᱭᱳᱡᱚᱱ ᱟᱠᱟᱫ ᱞᱮ, ᱮᱢᱱᱤ ᱚᱲᱟᱜ ᱨᱮ ᱡᱟ ᱛᱟᱦᱮᱸ ᱞᱮᱱᱟ ᱚᱱᱟ ᱠᱚᱛᱮ ᱜᱮ ᱥᱟᱡᱟᱣ ᱦᱩᱭᱩᱜ ᱠᱟᱱᱟ᱾ ᱛᱚ ᱱᱚᱰᱮ ᱠᱮᱠ ᱯᱷᱮᱠ ᱠᱚ ᱜᱮᱫ ᱦᱩᱭᱩᱜᱼᱟ, ᱛᱚ ᱚᱱᱟ ᱠᱷᱟᱹᱛᱤᱨ ᱛᱮ ᱱᱚᱣᱟ ᱛᱟᱦᱮᱸ ᱞᱮᱱᱟ᱾ ᱛᱚ ᱵᱷᱟᱵᱤ ᱠᱮᱫ ᱞᱤᱧ ᱪᱚᱞᱚ ᱱᱚᱣᱟ ᱛᱮ ᱠᱟᱹᱴᱤᱡ ᱪᱩᱞᱩᱝ ᱥᱟᱡᱟᱣ ᱞᱮᱜᱮ ᱵᱚᱱ, ᱛᱟᱦᱞᱮ ᱪᱚᱨᱚᱠ ᱧᱮᱞᱚᱜᱼᱟ᱾ ᱛᱚ ᱱᱤᱛᱚᱜ ᱱᱚᱰᱮ ᱱᱚᱣᱟ ᱠᱚ ᱥᱟᱡᱟᱣ ᱦᱩᱭᱩᱜ ᱠᱟᱱᱟ᱾ ᱟᱨ ᱢᱟ ᱦᱚᱸ ᱜᱚᱲᱚᱭᱮᱫᱼᱟᱭ ᱱᱚᱰᱮ ᱠᱷᱚᱱ ᱠᱟᱹᱴᱤᱡ ᱠᱟᱹᱴᱤᱡ᱾ ᱛᱚ ᱱᱤᱛᱚᱜ ᱢᱟ ᱠᱟᱹᱴᱤᱡ ᱠᱟᱹᱴᱤᱡ ᱧᱮᱞ ᱠᱮᱜᱼᱟ ᱯᱮ ᱪᱮᱫ ᱦᱩᱭᱩᱜ ᱠᱟᱱᱟ, ᱵᱩᱡᱷᱟᱹᱣ ᱫᱟᱲᱮ ᱠᱮᱜᱼᱟ ᱯᱮ᱾ ᱛᱚ ᱯᱩᱨᱟᱹᱯᱩᱨᱤ ᱯᱷᱟᱭᱱᱟᱞ ᱥᱟᱡᱟᱣ ᱯᱚᱨᱮ ᱫᱮᱠᱷᱟᱣ ᱯᱮ ᱤᱧ ᱦᱟᱸᱜ ᱡᱮ ᱪᱮᱫ ᱞᱮᱠᱟ ᱧᱮᱞᱚᱜ ᱠᱟᱱᱟ᱾ ᱟᱨ ᱛᱟᱨᱯᱚᱨᱮ ᱢᱟ ᱢᱮᱱᱟᱜ ᱜᱮᱭᱟ, ᱱᱤᱛᱚᱜ ᱠᱷᱚᱱ ᱱᱚᱣᱟ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱣᱟ ᱵᱞᱚᱜ ᱨᱮ, ᱛᱟᱦᱞᱮ ᱡᱷᱚᱛᱚ ᱠᱤᱪᱷᱩ ᱵᱩᱡᱷᱟᱹᱣ ᱫᱟᱲᱮᱭᱟᱜᱼᱟ ᱯᱮ᱾ ᱢᱟ ᱛᱚᱵᱮ ᱧᱮᱞ ᱛᱟᱵᱚᱱ ᱯᱮ᱾ ᱛᱚ ᱦᱮᱱᱟᱝ ᱢᱟ ᱧᱮᱞ ᱠᱮᱜᱼᱟ ᱯᱮ ᱵᱟᱱᱟ ᱦᱚᱲ ᱛᱮ ᱥᱟᱡᱟᱣᱮᱫ ᱛᱟᱦᱮᱱᱟᱞᱤᱧ᱾ ᱛᱚ ᱥᱟᱡᱟᱣ ᱠᱚᱢᱯᱞᱤᱴ ᱦᱩᱭ ᱠᱟᱱᱟ ᱟᱨ ᱤᱧ ᱦᱚᱸ ᱯᱩᱨᱟᱹ ᱛᱩᱯᱩ ᱯᱷᱟᱨᱪᱟ ᱠᱟᱛᱮ ᱥᱟᱡ ᱥᱟᱯᱲᱟᱣ ᱠᱟᱛᱮ ᱨᱮᱰᱤ᱾ ᱟᱨ ᱱᱩᱭ ᱫᱚ ᱟᱹᱣᱨᱤ ᱛᱩᱯᱩᱱᱟᱭ, ᱱᱤᱛᱚᱜ ᱛᱩᱯᱩᱱᱟᱭ ᱱᱟᱦᱟᱜ᱾ ᱟᱨ ᱥᱳᱱᱟ ᱫᱚ ᱛᱩᱯᱩ ᱵᱚᱞᱚ ᱟᱠᱟᱱᱟ, ᱩᱱᱤ ᱫᱚ ᱨᱮᱰᱤ ᱠᱟᱱᱟᱭ ᱱᱟᱦᱟᱜ᱾ ᱛᱚ ᱱᱩᱭᱟᱜ ᱜᱮ ᱵᱟᱹᱠᱤ, ᱱᱩᱭᱟᱜ ᱦᱩᱭ ᱞᱮᱠᱷᱟᱱ ᱜᱮ ᱠᱮᱠ ᱜᱮᱫᱟᱞᱮ ᱱᱟᱦᱟᱜ᱾ ᱟᱨ ᱫᱮᱠᱷᱟᱡ ᱯᱮᱭᱟᱹᱧ ᱪᱮᱫ ᱞᱮᱠᱟ ᱥᱟᱡᱟᱣ ᱟᱠᱟᱫ ᱞᱮ᱾ ᱦᱮᱱᱟᱝ ᱢᱟ ᱠᱟᱹᱴᱤᱡ ᱠᱟᱹᱴᱤᱡ ᱧᱮᱞ ᱞᱮ ᱟᱯᱮ, ᱟᱨ ᱱᱤᱛᱚᱜ ᱵᱮᱥ ᱞᱮᱠᱟ ᱫᱮᱠᱷᱟᱡ ᱯᱮᱭᱟᱹᱧ ᱪᱮᱫ ᱞᱮᱠᱟ ᱥᱟᱡᱟᱣ ᱟᱠᱟᱫ ᱞᱮ᱾ ᱵᱟᱹᱵᱩ ᱟᱨ ᱤᱧ ᱛᱮᱜᱮ ᱥᱟᱡᱟᱣ ᱟᱠᱟᱫ ᱞᱤᱧ᱾ ᱴᱮᱱ ᱴᱟᱱᱟ᱾ ᱱᱚᱣᱟ ᱫᱚ ᱵᱟᱹᱵᱩ ᱥᱟᱡᱟᱣ ᱟᱠᱟᱫ ᱪᱮᱛᱟᱱ ᱨᱮᱱᱟᱜ, ᱟᱨ ᱥᱟᱶᱛᱮ ᱫᱚ ᱱᱚᱣᱟ ᱫᱚ ᱤᱧ ᱥᱟᱡᱟᱣ ᱟᱠᱟᱫᱟᱹᱧ᱾ केक थोड़ा छोटा है, लेकिन तभी भी। ᱛᱚ ᱯᱷᱟᱭᱱᱟᱞᱤ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱥᱳᱱᱟ ᱞᱟᱹᱜᱤᱫ ᱟᱹᱜᱩ ᱠᱟᱭ, ᱵᱟᱹᱵᱩ ᱜᱮ ᱪᱩᱡᱽ ᱠᱟᱛᱮ ᱟᱹᱜᱩ ᱠᱟᱭ ᱱᱟᱦᱟᱜ᱾ ᱛᱚ ᱜᱮᱫᱟᱭ ᱱᱟᱦᱟᱜ, ᱱᱤᱛᱚᱜ ᱱᱚᱰᱮ ᱫᱚᱦᱚ ᱞᱟᱹᱜᱤᱫ ᱤᱧ᱾ ᱡᱷᱚᱛᱚ ᱨᱮᱰᱤ ᱠᱟᱛᱮ ᱫᱚᱦᱚᱭ ᱤᱧ, ᱩᱱᱤ ᱠᱷᱟᱹᱞᱤ ᱦᱤᱡᱩᱜ ᱟᱭ ᱟᱨ ᱜᱮᱫᱟᱭ᱾ ᱵᱟᱨᱛᱷᱰᱮ ᱵᱚᱭ ᱢᱟ ᱮᱠᱷᱚᱱ ᱟᱹᱣᱨᱤ ᱨᱮᱰᱤᱜ ᱟᱭ, ᱟᱨ ᱱᱩᱠᱤᱱ ᱱᱤᱛᱚᱜ ᱯᱷᱳᱴᱳ ᱩᱴᱷᱟᱹᱣ ᱞᱟᱹᱜᱤᱫ ᱯᱩᱨᱟᱹ ᱨᱮᱰᱤ ᱠᱟᱱᱟ ᱠᱤᱱ᱾ ᱱᱩᱭ ᱠᱮᱢᱮᱨᱟᱢᱮᱱ ᱱᱤᱛᱚᱜ, ᱟᱨ ᱦᱟᱸᱰᱮ ᱢᱤᱫᱴᱟᱝ ᱫᱩᱲᱩᱵ ᱟᱠᱟᱱᱟᱭ, ᱛᱤᱨᱮ ᱦᱩᱭᱩᱜᱼᱟ᱾ ᱯᱷᱟᱭᱱᱟᱞᱤ ᱟᱯᱮ ᱠᱚᱣᱟᱜ ᱥᱟᱢᱟᱝ ᱨᱮ ᱱᱤᱛᱚᱜ ᱜᱷᱟᱹᱲᱤ ᱯᱚᱨᱮ ᱥᱮᱴᱮᱨ ᱟᱠᱟᱱᱟ ᱵᱟᱨᱛᱷᱰᱮ ᱵᱚᱭ᱾ ᱪᱮᱫ ᱞᱮᱠᱟ ᱧᱮᱞᱚᱜ ᱠᱟᱱᱟᱧ? ᱯᱩᱨᱟᱹᱯᱩᱨᱤ ᱤᱧᱟᱹᱜ ᱜᱚᱴᱟ ᱜᱮᱴᱟᱯ ᱞᱩᱠ᱾ ᱠᱟᱹᱴᱤᱡ ᱪᱩᱞᱩᱝ ᱥᱟᱺᱜᱤᱧ ᱛᱮ ᱪᱟᱞᱟᱜ ᱢᱮ᱾ ᱛᱟᱦᱞᱮ ᱧᱮᱞ ᱧᱟᱢᱚᱜᱼᱟ᱾ ᱤᱥ, ᱠᱟᱪᱷᱟ ᱠᱚᱨᱟᱣ ᱦᱚᱪᱚ ᱠᱮᱫ ᱛᱤᱧᱟ ᱠᱚ᱾ ᱱᱩᱭ ᱪᱤᱞᱤ ᱵᱩᱠ ᱛᱚᱞ ᱞᱮᱵᱮᱫ ᱠᱤᱫᱤᱧ ᱵᱚᱞᱮ᱾ ᱵᱟᱝ, ᱤᱧᱟᱹᱜ ᱠᱟᱪᱷᱟ ᱪᱮᱫᱟᱜ ᱪᱚ ᱨᱟᱲᱟᱜ ᱜᱮ ᱛᱤᱧᱟ᱾ ᱟᱨ ᱱᱤᱛᱚᱜ ᱫᱚ ᱴᱷᱤᱠ ᱜᱮᱭᱟ, ᱡᱟᱱᱟᱢ ᱢᱟᱦᱟ ᱛᱤᱧ ᱠᱟᱱ ᱛᱤᱧᱟ᱾ ᱩᱯᱴᱟᱹ ᱜᱮ ᱯᱞᱟᱱ ᱟᱠᱟᱱᱟ, ᱱᱚᱣᱟ ᱫᱚ ᱪᱮᱫ ᱦᱚᱸ ᱯᱨᱤ ᱯᱞᱟᱱᱤᱝ ᱵᱟᱝ ᱛᱟᱦᱮᱸ ᱞᱮᱱᱟ᱾ ᱮᱠᱪᱩᱭᱮᱞᱤ ᱱᱩᱭ ᱜᱮ ᱪᱟᱞᱟᱣ ᱞᱮᱱᱟ, ᱱᱩᱭ ᱜᱮ ᱟᱹᱜᱩ ᱦᱮᱡ ᱟᱠᱟᱱᱟᱹᱧ᱾ ᱟᱫᱚ ᱧᱮᱞ ᱠᱤᱧ ᱵᱟᱨᱛᱷᱰᱮ ᱥᱟᱨᱯᱨᱟᱭᱤᱡᱽ ᱤᱧ ᱞᱟᱹᱜᱤᱫ ᱫᱚᱦᱚ ᱠᱟᱜᱼᱟ ᱠᱚ᱾ ᱟᱨ ᱱᱚᱣᱟ ᱢᱟ ᱟᱨᱚ, ᱱᱚᱣᱟ ᱫᱚ ᱚᱠᱚᱭ ᱟᱭᱰᱤ? ᱤᱧ ᱢᱟ ᱡᱮᱛᱮ, ᱢᱟᱱᱮ ᱪᱮᱫ ᱞᱟᱹᱭᱟ, ᱡᱮᱛᱮ ᱦᱟᱲᱟᱢ ᱤᱫᱤᱜ ᱠᱟᱹᱱᱟᱹᱧ, ᱟᱨᱚ ᱯᱷᱤᱞ ᱦᱚᱪᱚᱧ ᱠᱟᱱᱟ ᱠᱚ, "ᱵᱟᱝ, ᱟᱢ ᱫᱚ ᱜᱤᱫᱽᱨᱟᱹ ᱜᱮᱭᱟᱢ, ᱜᱤᱫᱽᱨᱟᱹ ᱜᱮᱭᱟᱢ, ᱜᱤᱫᱽᱨᱟᱹ ᱜᱮᱭᱟᱢ᱾" ᱛᱚ ᱱᱚᱣᱟ ᱢᱟ ᱥᱩᱭᱤᱴ 16 ᱞᱮᱠᱟᱧ ᱯᱷᱤᱞᱤᱧ᱾ ᱪᱚᱞᱚ, ᱛᱚ ᱡᱷᱚᱛᱚ ᱠᱚᱜᱮ ᱟᱹᱰᱤ ᱟᱹᱰᱤ ᱥᱟᱨᱦᱟᱣ, ᱥᱯᱮᱥᱟᱞᱤ ᱢᱟ ᱟᱨ ᱵᱟᱯᱤ᱾ ᱟᱨ ᱟᱭᱰᱤᱭᱟ ᱵᱚᱫᱷᱚᱭ ᱵᱟᱹᱵᱩᱣᱟᱜ ᱜᱮ ᱛᱟᱦᱮᱸ ᱠᱚᱜᱼᱟ ᱱᱚᱣᱟ ᱠᱚᱢᱟ᱾ ᱦᱳᱭ᱾ ᱦᱮᱸ? ᱟᱨ ᱱᱚᱣᱟ ᱰᱨᱮᱥ ᱦᱚᱸ ᱩᱱᱤ ᱜᱮ ᱮᱢᱟ ᱠᱟᱫᱤᱧᱟᱭ᱾ ᱦᱳᱭ᱾ ᱱᱚᱝᱠᱟ ᱜᱮ ᱢᱤᱫᱴᱤᱡ ᱯᱟᱸᱡᱟᱭᱮᱫ ᱛᱟᱦᱮᱱᱤᱧ᱾ ᱛᱚ ᱯᱷᱟᱭᱱᱟᱞᱤ ᱢᱤᱫᱴᱤᱡ ᱧᱟᱢ ᱟᱠᱟᱫᱟᱹᱧ᱾ ᱛᱚ ᱪᱚᱞᱚ, ᱠᱟᱹᱴᱤᱡ ᱪᱩᱞᱩᱝ ᱱᱚᱣᱟ ᱰᱤᱡᱟᱭᱤᱱ ᱫᱮᱠᱷᱟᱣ ᱠᱚ ᱢᱮ, ᱱᱚᱣᱟ ᱰᱤᱡᱟᱭᱤᱱ ᱠᱩᱥᱤ ᱠᱟᱹᱱᱟᱹᱧ᱾ ᱱᱚᱣᱟ ᱯᱟᱥᱴᱟ ᱠᱷᱚᱱ, ᱱᱚᱣᱟ ᱯᱟᱥᱴᱟ ᱠᱷᱚᱱ᱾ ᱦᱮᱯᱤ ᱵᱟᱨᱛᱷᱰᱮ ᱵᱟᱦᱟᱛᱮ᱾ ᱥᱚᱨᱴᱠᱟᱴ ᱟᱭᱰᱤᱭᱟ, ᱠᱤᱱᱛᱩ ᱤᱧ ᱫᱚ ᱤᱭᱩᱱᱤᱠ ᱠᱩᱥᱤᱭᱟᱹᱧ᱾ ᱟᱨ ᱱᱚᱣᱟ ᱫᱚ ᱠᱮᱠ ᱛᱟᱠᱚ, ᱟᱨ ᱥᱟᱶᱛᱮ ᱠᱮᱠ, ᱮ ᱵᱟᱵᱟ᱾ ᱯᱟᱭᱤᱥ, ᱯᱟᱭᱤᱥ ᱛᱚ? ᱯᱟᱭᱤᱥ᱾ ᱦᱳᱭ᱾ ᱦᱟᱱᱟ ᱫᱚ ᱟᱞᱚᱢ ᱡᱚᱲᱟ᱾ ᱯᱩᱨᱟᱹ ᱥᱚᱭ ᱥᱚᱭ ᱨᱮ᱾ ᱢᱤᱫ ᱡᱚᱠᱷᱟ ᱢᱟᱲᱟᱝ ᱵᱟᱨᱛᱷᱰᱮ ᱨᱮ ᱠᱟᱴᱟ, ᱢᱟᱱᱮ ᱜᱮᱫ ᱞᱮᱫ ᱛᱤᱧᱟ ᱠᱚ, ᱦᱟᱸᱰᱮ ᱜᱮ ᱵᱟᱯᱤ ᱛᱟᱠᱚ, ᱡᱚᱛᱚ ᱠᱤᱪᱷᱩ ᱢᱟᱱᱟ ᱞᱮᱜᱼᱟ ᱞᱮ᱾ ᱛᱟᱦᱚᱸ ᱦᱩᱯᱴᱟᱹ ᱜᱮ ᱯᱞᱟᱱ ᱠᱟᱛᱮ ᱦᱮᱡ ᱮᱱᱟᱹᱧ ᱛᱚ᱾ ᱦᱮᱯᱤ ᱵᱟᱨᱛᱷᱰᱮ᱾ আমার জন্য? হ্যাঁ। এ বাবা। এটা তো হালকা আছে। এটা তো আমার সাথে প্রাঙ্ক করে দিল রে বাবা। ᱱᱩᱭ ᱫᱚ ᱢᱤᱫᱴᱤᱡ ᱤᱨᱤᱞ ᱠᱚᱲᱟ ᱠᱟᱱ ᱛᱤᱧᱟᱭ, ᱱᱚᱛᱮ ᱥᱟᱭᱤᱰ ᱨᱮᱜᱮ ᱛᱟᱲᱟᱛᱟᱲᱤ ᱟᱭ, ᱛᱟᱲᱟᱛᱟᱲᱤ ᱟᱭ᱾ এ বাবা। এই দেখ, আমি প্র্যাঙ্ক করে এটা আমার সাথে দাদা প্রাঙ্ক করে দিল। আমার গিফট কোথায়? ᱱᱚᱝᱠᱟᱭ ᱢᱮ, ᱮᱸᱜᱮᱞ ᱢᱮ, ᱮᱸᱜᱮᱞ ᱢᱮ᱾ Happy birthday to you. Happy birthday to you. Happy birthday, dear Sona. Happy birthday to you. শান্তিভাবে কেকটা কেটে নিই, তাই তো? ᱪᱚᱞᱚ᱾ ᱟᱢᱟᱜ ᱵᱟᱨᱛᱷᱰᱮ ᱯᱷᱟᱨᱥᱴ ᱟᱣ᱾ ᱦᱟᱯᱮ, ᱦᱟᱯᱮ, ᱦᱟᱯᱮ᱾ ভুল আছে। বার্থডে। ঠিক আছে, হাতে হবে। হ্যাঁ, আচ্ছা। দাদা তো পুরো মুখে তীরে সামনে, মিঠা লেফটে, তীরে সামনে। দাঁড়া, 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 তোকে দেবো। দাদার সাথে ইয়ার্কি করে দিলাম। ᱟᱡ ᱛᱮᱜᱮ ᱟᱸᱡᱚᱢᱟᱜ ᱠᱟᱱᱟ᱾ ᱚᱠᱚᱭ ᱵᱟᱠᱚ ᱮᱢᱟᱹᱧ ᱠᱟᱱᱟ ᱠᱚ, ᱤᱧ ᱡᱚᱢ ᱞᱟᱹᱜᱤᱫ᱾ ᱟᱹᱰᱤ ᱴᱮᱥᱴᱤ ᱵᱩᱡᱷᱟᱹᱜ ᱠᱟᱱᱟ᱾ ᱱᱚᱣᱟ ᱡᱚᱢ ᱜᱮᱭᱟ ᱠᱚ ᱵᱟ? ᱟᱞᱚᱢ ᱮᱢᱟ᱾ এটাই লাস্ট। না, না, আরেকটা হবে। ᱟᱹᱰᱤ ᱴᱮᱥᱴᱤ ᱞᱟᱜᱽᱪᱷᱮ ᱱᱟ? ᱛᱚ ᱱᱤᱛᱚᱜ ᱵᱟᱨᱛᱷᱰᱮ ᱵᱚᱭ ᱡᱚᱢ ᱫᱩᱲᱩᱵ ᱦᱩᱭ ᱠᱟᱱᱟᱭ, ᱠᱮᱠ ᱠᱚ ᱜᱮᱫ ᱦᱩᱭᱮᱱ ᱛᱟᱭᱟ, ᱱᱤᱛᱚᱜ ᱡᱚᱢ ᱞᱟᱹᱜᱤᱫ᱾ ᱟᱨ ᱯᱩᱨᱟᱹ ᱨᱮᱰᱤᱢᱮᱰ, ᱵᱟᱯ ᱨᱮ᱾ ᱱᱚᱝᱠᱟ ᱞᱮᱠᱷᱟᱱ ᱤᱧ ᱨᱮᱜᱩᱞᱟᱨ ᱜᱮ ᱡᱟᱱᱟᱢ ᱢᱟᱦᱟ ᱨᱮ ᱦᱤᱡᱩᱜ ᱤᱧ ᱱᱚᱛᱮ ᱫᱟᱬᱟ ᱵᱟᱲᱟ᱾ ᱪᱚᱞᱚ, ᱡᱟᱹᱥᱛᱤ ᱢᱟ ᱵᱟᱝ ᱟᱭᱳᱡᱚᱱ ᱫᱟᱲᱮ ᱠᱟᱜ ᱞᱮ, ᱛᱚ ᱡᱮᱴᱩᱠᱩ ᱢᱟᱱᱮ ᱮᱠᱴᱩ ᱥᱚᱨᱴᱠᱟᱴ ᱨᱮ᱾ ᱱᱚᱣᱟ ᱥᱚᱨᱴᱠᱟᱴ ᱜᱮ ᱵᱷᱟᱹᱜᱤ᱾ ᱤᱱᱟᱹ ᱦᱟᱭ ᱯᱷᱟᱭ ᱟᱭᱳᱡᱚᱱ ᱠᱟᱛᱮ ᱚᱠᱚᱭ ᱡᱚᱢ ᱦᱚᱪᱚ ᱠᱚᱣᱟᱢ? ᱦᱳᱭ᱾ ᱤᱧᱟᱹᱜ ᱡᱟᱱᱟᱢ ᱢᱟᱦᱟ, ᱤᱧ ᱜᱮ ᱡᱚᱢ ᱦᱚᱪᱚᱧ ᱯᱮ, ᱤᱧ ᱨᱟᱹᱥᱠᱟᱹᱧ ᱚᱱᱟᱨᱮ᱾ ᱟᱨ ᱵᱟᱝ, ᱟᱹᱰᱤ ᱟᱹᱰᱤ ᱥᱟᱨᱦᱟᱣ ᱟᱢ ᱞᱟᱹᱜᱤᱫ ᱦᱚᱸ ᱟᱨ ᱢᱟ ᱛᱟᱠᱚ ᱦᱚᱸ᱾ ᱛᱚ, ᱥᱚᱨᱴ ᱯᱤᱨᱤᱭᱚᱰ ᱨᱮ ᱵᱟᱝ ᱱᱳᱴᱤᱥ ᱠᱟᱛᱮ ᱜᱮ ᱦᱤᱡᱩᱜ ᱟᱨ ᱠᱚᱨᱟᱣ ᱠᱮᱜᱼᱟ ᱯᱮ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱤᱧ ᱜᱮ ᱯᱩᱨᱟᱹ ᱥᱩᱭᱤᱴ 16 ᱞᱮᱠᱟ ᱵᱩᱡᱷᱟᱹᱣ ᱤᱧ, ᱡᱮ ᱜᱤᱫᱽᱨᱟᱹ ᱦᱚᱲ ᱡᱮᱢᱛᱤ ᱵᱟᱠᱚ ᱨᱟᱹᱥᱠᱟᱹᱜ ᱜᱮᱭᱟ ᱠᱚ, ᱤᱧ ᱜᱮ ᱨᱟᱹᱥᱠᱟᱹ ᱡᱚᱝᱟᱜ ᱠᱟᱹᱱᱟᱹᱧ᱾ ᱤᱧ ᱢᱟ ᱞᱟᱹᱭ ᱟᱠᱟᱫ ᱯᱮ, ᱤᱧ ᱜᱤᱫᱽᱨᱟᱹ ᱠᱷᱚᱱ ᱜᱮ ᱵᱟᱦᱨᱮ ᱜᱮ ᱢᱮᱱᱟᱧᱟ᱾ ᱛᱚ ᱱᱚᱣᱟ ᱠᱚ ᱡᱤᱱᱤᱥ ᱤᱧ ᱛᱤᱥ ᱦᱚᱸ ᱵᱟᱝ ᱮᱠᱥᱯᱤᱨᱤᱭᱮᱱᱥ ᱟᱠᱟᱫ ᱤᱧ᱾ ᱛᱚ ᱵᱟᱝ ᱵᱟᱲᱟᱭ ᱜᱤᱧ ᱪᱮᱫᱠᱟ ᱨᱤᱭᱟᱠᱥᱚᱱ ᱠᱟᱛᱷᱟ, ᱨᱤᱭᱟᱠᱴ ᱠᱟᱛᱷᱟ᱾ ᱛᱟᱦᱚᱸ ᱟᱹᱰᱤ ᱟᱹᱰᱤ ᱥᱟᱨᱦᱟᱣ᱾ আমি জানতাম না ইপসা কান্দে বিলাই, বাবা রে, এটা তো কাঁদছে রে বাবা। ᱧᱩᱨ ᱟᱠᱟᱱᱟ ᱱᱤᱛᱚᱜ ᱜᱮ ᱠᱟᱹᱴᱤᱡ ᱪᱩᱞᱩᱝ, ᱚᱱᱟ ᱠᱷᱟᱹᱛᱤᱨ ᱛᱮ ᱨᱟᱜᱮᱜᱼᱟ᱾ ᱪᱚ, ᱪᱚ, ᱠᱷᱟᱵᱚ ᱪᱚ, ওখানে দাদার সাথে খাবি, চ। আয়, আমার সাথে খাবে, আয়। আর চ, এখানে বসবো, আয়, বসবি। আয়, আয়। কাঁদিস না, রেকর্ড হচ্ছে কিন্তু। ᱮᱱᱟᱝ ᱢᱟ ᱧᱮᱞ ᱠᱮᱜᱼᱟ ᱯᱮ, ᱥᱳᱱᱟ ᱠᱮᱠ ᱠᱚ ᱜᱮᱫ ᱵᱟᱲᱟ ᱠᱮᱜᱼᱟᱭ, ᱡᱚᱢ ᱵᱟᱲᱟ ᱠᱮᱜᱼᱟᱭ᱾ ᱡᱷᱚᱛᱚ ᱛᱮ ᱡᱚᱢ ᱵᱟᱲᱟ ᱠᱟᱛᱮ ᱱᱤᱛᱚᱜ ᱫᱚ ᱨᱮᱥᱴ ᱠᱚ ᱦᱟᱛᱟᱣ ᱵᱟᱲᱟ ᱠᱟᱛᱮ ᱱᱤᱛᱚᱜ ᱫᱚ ᱠᱟᱹᱴᱤᱡ ᱪᱩᱞᱩᱝ ᱥᱮᱱᱚᱜ ᱠᱟᱱᱟᱞᱮ ᱯᱨᱤᱱᱥᱮᱯ ᱜᱷᱟᱴ ᱴᱷᱮᱱ᱾ ᱟᱨ ᱢᱟ ᱦᱚᱸ ᱤᱫᱤ ᱛᱟᱨᱟᱭ ᱠᱟᱱᱟᱞᱮ, ᱟᱨ ᱚᱠᱚᱭ ᱦᱚᱸ ᱵᱟᱠᱚ ᱥᱮᱱᱚᱜ ᱠᱟᱱᱟ, ᱵᱟᱹᱵᱩ ᱦᱚᱸ ᱵᱟᱝᱟ, ᱵᱟᱯᱤ ᱦᱚᱸ ᱵᱟᱝᱟ, ᱟᱞᱮ ᱯᱮ ᱦᱚᱲ ᱛᱮ ᱥᱮᱱᱚᱜ ᱠᱟᱱᱟᱞᱮ ᱱᱟᱦᱟᱜ᱾ ᱟᱨ ᱜᱟᱹᱰᱤ ᱵᱩᱠᱤᱝ ᱠᱟᱭ, ᱛᱚ ᱜᱟᱹᱰᱤ ᱦᱮᱡ ᱞᱮᱠᱷᱟᱱ ᱜᱮ ᱫᱮᱡᱚᱜ ᱟᱞᱮ ᱱᱟᱦᱟᱜ᱾ ᱥᱮᱛᱟᱜ ᱨᱮ ᱢᱤᱫ ᱡᱟᱭᱜᱟ ᱢᱚᱨᱱᱤᱝ ᱣᱟᱠ ᱨᱮ ᱛᱟᱲᱟᱢ ᱛᱟᱲᱟᱢ ᱛᱮ ᱥᱮᱱ ᱞᱮᱱᱟᱞᱮ, ᱠᱤᱱᱛᱩ ᱱᱤᱛᱚᱜ ᱡᱚᱢ ᱠᱟᱛᱮ ᱞᱟᱡ ᱠᱚ ᱯᱩᱨᱟᱹ ᱴᱷᱮᱥ ᱴᱷᱮᱥᱮ ᱪᱟᱵᱟ ᱟᱠᱟᱱᱟ, ᱛᱟᱲᱟᱢ ᱵᱟᱝ ᱜᱟᱱᱚᱜᱼᱟ᱾ ᱚᱱᱟ ᱠᱷᱟᱹᱛᱤᱨ ᱛᱮ ᱱᱤᱛᱚᱜ ᱜᱟᱹᱰᱤ ᱛᱮᱜᱮ ᱥᱮᱱ ᱦᱩᱭᱩᱜᱼᱟ ᱱᱟᱦᱟᱜ᱾ ᱛᱚ ᱜᱟᱹᱰᱤ ᱦᱮᱡ ᱞᱮᱠᱷᱟᱱ ᱜᱮ ᱫᱮᱡ ᱠᱟᱛᱮ ᱥᱮᱱ ᱦᱩᱭᱩᱜᱼᱟ᱾ ᱛᱚ ᱪᱚᱞᱚ ᱥᱮᱱ ᱠᱟᱛᱮ ᱫᱮᱠᱷᱟᱭ ᱯᱮ ᱤᱧ ᱱᱟᱦᱟᱜ ᱠᱟᱹᱴᱤᱡ ᱠᱟᱹᱴᱤᱡ᱾ ᱫᱮᱡᱚᱜ᱾ ᱥᱮᱴᱮᱨ ᱦᱩᱭᱱᱟᱞᱮ ᱱᱤᱛᱚᱜ, ᱱᱤᱛᱚᱜ ᱜᱮ ᱡᱟᱥᱴ ᱟᱬᱜᱚᱭᱱᱟᱞᱮ᱾ ᱟᱨ ᱱᱤᱛᱚᱜ ᱟᱹᱰᱤ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ ᱦᱳᱭ᱾ ᱵᱟᱠᱚ ᱵᱚᱞᱚ ᱦᱚᱪᱚ ᱟᱠᱚ ᱱᱮᱛᱟᱨ ᱫᱚ᱾ ᱢᱟᱲᱟᱝ ᱫᱚ ᱟᱹᱰᱤ ᱫᱤᱱ ᱠᱷᱚᱱ ᱵᱚᱱᱫ ᱟᱠᱟᱜᱼᱟ᱾ ᱡᱚᱢ ᱠᱟᱛᱮ ᱪᱮᱫ ᱪᱟᱯᱟᱫ ᱜᱤᱰᱤ ᱠᱮᱜᱼᱟ ᱠᱚ ᱥᱮ ᱪᱮᱫ ᱵᱤᱱ ᱞᱟᱹᱭ ᱠᱮᱜᱼᱟ? ᱱᱚᱰᱮ ᱟᱹᱞᱤᱧᱟᱜ ᱦᱮᱡ ᱞᱮᱠᱷᱟᱱ ᱜᱮ ᱠᱷᱟᱹᱯᱟᱹᱨᱤ ᱦᱩᱭᱩᱜ ᱜᱮᱭᱟ, ᱛᱟᱯᱟᱢ ᱦᱩᱭᱩᱜ ᱜᱮᱭᱟ᱾ ᱪᱚ, ᱱᱚᱰᱮ ᱠᱟᱹᱴᱤᱡ ᱪᱩᱞᱩᱝ ᱵᱚᱞᱚ ᱞᱮᱜᱮ ᱵᱚᱱ᱾ ᱦᱟᱱᱛᱮ ᱨᱮᱜᱮ ᱪᱟᱞᱟᱜ ᱜᱮᱭᱟᱞᱮ, ᱚᱱᱟ ᱜᱚᱝᱜᱟ ᱫᱷᱟᱨᱮ ᱥᱮᱱ᱾ ᱱᱚᱰᱮ ᱢᱤᱫ ᱡᱟᱭᱜᱟ ᱯᱷᱳᱴᱳ ᱵᱟᱞᱮ ᱦᱟᱛᱟᱣ ᱠᱟᱜ ᱞᱮ᱾ ᱛᱮᱦᱮᱧ ᱢᱤᱫᱴᱮᱱ ᱯᱷᱳᱴᱳ ᱦᱟᱛᱟᱣ ᱞᱮᱜᱮ ᱵᱚᱱ᱾ ᱡᱮᱛᱮ ᱟᱹᱞᱤᱧ ᱵᱞᱚᱜ ᱯᱷᱞᱚᱜ ᱠᱚ ᱵᱟᱹᱞᱤᱧ ᱵᱮᱱᱟᱣᱮᱫ ᱛᱟᱦᱮᱸ ᱞᱤᱧ, ᱟᱹᱞᱤᱧ ᱦᱤᱥᱟᱹᱵ ᱛᱮᱜᱮ ᱯᱨᱤ ᱣᱮᱰᱤᱝ ᱥᱩᱴ ᱱᱚᱰᱮ ᱜᱮ ᱠᱚᱨᱟᱣ ᱞᱮᱜᱼᱟ ᱞᱤᱧ᱾ ᱚᱱᱟ ᱴᱟᱭᱤᱢ ᱨᱮᱢᱟ ᱠᱮᱢᱮᱨᱟᱢᱮᱱ ᱟᱹᱞᱤᱧ ᱤᱨᱤᱞ ᱠᱚᱲᱟ ᱜᱮ ᱵᱮᱱᱟᱣ ᱞᱮᱫᱮᱭᱟ ᱞᱤᱧ, ᱵᱟᱠᱷᱟᱱ ᱚᱱᱠᱟ ᱴᱟᱭᱤᱢ ᱨᱮ ᱵᱟᱹᱞᱤᱧ ᱵᱷᱟᱹᱵᱤ ᱞᱮᱜᱼᱟ, ᱯᱞᱟᱱ ᱵᱟᱝ ᱛᱟᱦᱮᱸ ᱞᱮᱱᱟ᱾ ᱠᱤᱱᱛᱩ ᱞᱳᱠᱮᱥᱚᱱ ᱟᱹᱰᱤ ᱪᱚᱨᱚᱠ ᱱᱚᱰᱮ ᱯᱨᱤ ᱣᱮᱰᱤᱝ ᱥᱩᱴᱤᱝ ᱞᱟᱹᱜᱤᱫ᱾ ᱯᱨᱟᱭ ᱟᱹᱰᱤ ᱜᱟᱱ ᱦᱚᱲ ᱦᱤᱡᱩᱜ ᱜᱮᱭᱟ ᱠᱚ ᱥᱮᱛᱟᱜ ᱵᱮᱲᱟ, ᱛᱟᱨᱟᱥᱤᱧ ᱵᱮᱲᱟ ᱯᱨᱤ ᱣᱮᱰ ᱥᱚᱴ ᱞᱟᱹᱜᱤᱫ, ᱵᱟᱠᱷᱟᱱ ᱱᱚᱝᱠᱟ ᱢᱮᱢᱳᱨᱤᱡᱽ ᱫᱚᱦᱚ ᱞᱟᱹᱜᱤᱫ᱾ ᱟᱹᱰᱤ ᱜᱟᱱ ᱦᱚᱲ ᱦᱮᱡ ᱟᱠᱟᱱᱟ ᱠᱚ, ᱤᱧᱟᱹᱜ ᱛᱟᱭᱱᱚᱢ ᱨᱮ ᱧᱮᱞ ᱫᱟᱲᱮᱭᱟᱜᱼᱟ ᱯᱮ, ᱩᱱᱠᱩ ᱠᱮᱢᱮᱨᱟ ᱠᱚ ᱥᱮᱴ ᱠᱟᱛᱮ ᱟᱹᱜᱩ ᱠᱟᱛᱮ ᱦᱮᱡ ᱟᱠᱟᱱᱟ ᱠᱚ᱾ ᱟᱨ ᱛᱮᱦᱮᱧ ᱫᱚ ᱵᱟᱹᱞᱤᱧ, ᱟᱨ ᱛᱤᱥ ᱢᱟᱲᱟᱝ ᱫᱷᱟᱣ ᱞᱟᱹᱭ ᱟᱠᱟᱫ ᱞᱤᱧ ᱡᱮ ᱡᱮᱛᱮ ᱡᱚᱠᱷᱟᱱ ᱱᱚᱣᱟ ᱦᱤᱡᱩᱜ ᱜᱮᱭᱟᱞᱤᱧ, ᱱᱚᱰᱮ ᱫᱟᱜᱟᱭ, ᱠᱮᱢᱮᱨᱟ ᱠᱚ ᱟᱹᱜᱩ ᱠᱟᱜᱼᱟ ᱞᱤᱧ, ᱵᱟᱝ ᱥᱩᱴᱚᱜ ᱠᱟᱛᱮ ᱱᱤᱭᱟᱹ ᱡᱚᱠᱷᱟ ᱫᱚ ᱠᱮᱢᱮᱨᱟ ᱜᱮ ᱵᱟᱹᱞᱤᱧ ᱟᱹᱜᱩ ᱟᱠᱟᱫ ᱞᱤᱧ᱾ ᱱᱤᱛᱚᱜ ᱫᱚ ᱦᱟᱱᱛᱮ ᱠᱷᱚᱱ ᱛᱟᱲᱟᱢ ᱛᱟᱲᱟᱢ ᱛᱮ ᱦᱮᱡ ᱥᱮᱴᱮᱨ ᱟᱠᱟᱱᱟᱞᱮ ᱱᱚᱰᱮ, ᱧᱮᱞᱮᱜᱼᱟ ᱞᱮ᱾ ᱟᱨ ᱢᱟ ᱫᱚ ᱱᱤᱛᱚᱜ ᱞᱟᱹᱭᱮᱜᱼᱟ ᱡᱮ ᱚᱱᱟ ᱫᱚ ᱪᱮᱫ ᱠᱟᱱᱟ? ᱤᱧ ᱞᱟᱹᱭ ᱠᱮᱜᱼᱟᱹᱧ ᱡᱮ ᱱᱚᱣᱟ ᱫᱚ ᱴᱷᱟᱹᱠᱩᱨᱤᱱᱤ ᱨᱟᱱᱤ ᱠᱟᱱᱟ᱾ ᱢᱟ ᱪᱮᱫ ᱞᱟᱹᱭ ᱠᱮᱜᱼᱟ? ᱪᱤᱞᱤ ᱦᱟᱹᱠᱩ ᱠᱟᱱᱟ? ᱛᱚ ᱟᱯᱮ ᱜᱮ ᱞᱟᱹᱭ ᱯᱮ ᱪᱮᱠᱟ ᱧᱮᱞᱚᱜ ᱠᱟᱱᱟ ᱚᱱᱟ ᱫᱚ᱾ ᱟᱨ ᱢᱟ ᱫᱚ ᱢᱤᱫᱴᱟᱝ ᱯᱚᱴᱚᱢ ᱟᱠᱟᱱᱟᱭ, ᱟᱨ ᱢᱤᱫᱴᱟᱝ ᱛᱤᱨᱮ ᱥᱟᱵ ᱟᱠᱟᱭ, ᱛᱟ ᱦᱚᱸ ᱨᱟᱵᱟᱝ ᱮ ᱠᱟᱱᱟᱭ, ᱞᱟᱹᱭᱮᱜᱼᱟ ᱪᱚᱞᱚ ᱪᱚᱞᱚ᱾ ᱚᱱᱟ ᱠᱷᱟᱹᱛᱤᱨ ᱛᱮ ᱢᱟ ᱛᱟᱠᱚ ᱥᱟᱶᱛᱮ ᱫᱚ ᱟᱞᱚᱯᱮ ᱦᱤᱡᱩᱜᱼᱟ᱾ ᱚᱱᱟ ᱠᱷᱟᱹᱛᱤᱨ ᱛᱮ ᱢᱟ ᱛᱟᱠᱚ ᱥᱟᱶ ᱛᱮᱫᱚ ᱟᱞᱚᱯᱮ ᱦᱤᱡᱩᱜᱼᱟ᱾ ᱟᱨ ᱩᱱᱠᱩ ᱫᱚ ᱦᱟᱺᱰᱤ ᱵᱷᱟᱹᱴᱤ ᱜᱮ ᱴᱷᱤᱠ ᱜᱮᱭᱟ, ᱱᱚᱰᱮ ᱫᱚ ᱟᱹᱜᱩ ᱴᱷᱤᱠ ᱵᱟᱝ᱾ ᱦᱟᱺᱰᱤ ᱮᱢ ᱦᱚᱴᱚ ᱟᱠᱚ ᱢᱮ, ᱵᱟᱥ᱾ ᱟᱨ ᱢᱤᱫᱴᱮᱡ ᱵᱷᱩᱠᱠᱟᱲ ᱧᱮᱞ ᱞᱮᱯᱮ᱾ ᱠᱷᱟᱹᱞᱤ ᱦᱟᱱᱟ ᱱᱟᱦᱟ ᱡᱚᱢ ᱠᱟᱛᱮ ᱢᱩᱴᱠᱤᱜ ᱠᱟᱱᱟᱭ᱾ ᱦᱟᱯᱮ ᱚᱠᱟᱨᱮᱢ ᱞᱟᱹᱭᱟ, ᱡᱚᱛᱚ ᱠᱚᱭᱚᱜ ᱠᱟᱫᱤᱧᱟ᱾ ᱠᱷᱟᱹᱞᱤ ᱟᱭᱤᱥᱠᱨᱤᱢ᱾ ᱛᱤᱱᱟᱹᱜ ᱠᱟᱛᱮ? 30 ᱴᱟᱠᱟ ᱠᱟᱛᱮ᱾ ᱪᱮᱫ ᱢᱮᱱᱟᱜᱼᱟ ᱱᱚᱣᱟ ᱨᱮ 30 ᱴᱟᱠᱟ ᱠᱟᱛᱮ? ᱢᱟᱱᱮ ᱧᱮᱞᱛᱮ ᱞᱳᱵᱷ ᱜᱮ ᱧᱮᱞ ᱠᱮᱫ, ᱚᱱᱟ ᱠᱷᱟᱹᱛᱤᱨ ᱛᱮ ᱦᱮᱡ ᱱᱟᱹᱧ, ᱢᱮᱱᱠᱷᱟᱱ ᱵᱮᱥ ᱵᱟᱝ ᱵᱩᱡᱷᱟᱹᱜ ᱠᱟᱱᱟ᱾ ᱴᱷᱟᱱᱰᱟ ᱨᱮ ᱛᱚ ᱟᱨᱚ ᱴᱷᱟᱱᱰᱟ ᱵᱩᱡᱷᱟᱹᱜ ᱠᱟᱱᱟ᱾ ᱪᱚᱞᱚ᱾ ᱟᱹᱰᱤ ᱴᱷᱟᱱᱰᱟ ᱵᱩᱡᱷᱟᱹᱜ ᱠᱟᱱᱟ ᱥᱮ? ᱱᱩᱠᱤᱱ ᱠᱩᱝᱠᱤ ᱨᱮᱭᱟᱲ ᱫᱤᱱ ᱨᱮ ᱚᱠᱚᱭ ᱟᱭᱤᱥᱠᱨᱤᱢ ᱮ ᱡᱚᱢᱟ? ᱡᱚᱢᱮ᱾ ᱥᱳᱱᱟ ᱫᱚ ᱵᱟᱭ ᱡᱚᱢ ᱞᱮᱜᱼᱟ᱾ ᱡᱚᱢ ᱢᱮ ᱠᱟᱹᱴᱤᱡ᱾ ᱵᱟᱝ, ᱦᱮᱞᱛᱷ ᱠᱚᱱᱥᱟᱥ᱾ ᱴᱷᱤᱠ ᱜᱮᱭᱟ, ᱟᱹᱵᱤᱱ ᱡᱚᱢ ᱵᱤᱱ᱾ ᱫᱟᱬᱟᱱ ᱠᱚᱢᱯᱞᱤᱴ, ᱱᱤᱛᱚᱜ ᱥᱮᱱ ᱦᱩᱭᱩᱜ ᱠᱟᱱᱟ ᱚᱲᱟᱜ ᱥᱮᱱ᱾ ᱦᱳᱭ, ᱛᱮᱦᱮᱧᱟᱜ ᱫᱤᱱ ᱫᱚ ᱟᱹᱰᱤ ᱯᱷᱩᱞ ᱢᱚᱥᱛᱤ ᱨᱮ ᱠᱟᱴᱟᱣ ᱮᱱᱟ᱾ ᱟᱨᱦᱚᱸ ᱠᱟᱹᱴᱤᱡ ᱪᱩᱞᱩᱝ ᱛᱟᱦᱮᱸ ᱠᱚᱜᱼᱟ ᱞᱤᱧ, ᱢᱟ ᱵᱮᱥ ᱵᱟᱭ ᱵᱩᱡᱷᱟᱹᱣ ᱞᱮᱜᱼᱟᱭ᱾ ᱦᱳᱭ, ᱢᱟ ᱠᱷᱟᱹᱞᱤ ᱪᱟᱞᱟᱣ ᱠᱟᱱᱟᱭ, ᱥᱟᱶᱛᱮ ᱞᱟᱹᱭᱟ, "ᱪᱚᱞᱚ ᱚᱲᱟᱜ ᱪᱚᱞᱚ, ᱚᱲᱟᱜ ᱪᱚᱞᱚ, ᱚᱲᱟᱜ ᱪᱚᱞᱚ᱾" ᱞᱟᱸᱜᱟ ᱪᱟᱵᱟᱭᱮᱱᱟᱭ ᱯᱩᱨᱟᱹ ᱛᱟᱦᱮᱸ ᱛᱟᱦᱮᱸ ᱛᱮ᱾ ᱟᱨ ᱜᱟᱹᱰᱤ ᱛᱮᱜᱮ ᱪᱟᱞᱟᱣ ᱠᱟᱱᱟᱞᱮ, ᱚᱱᱠᱟ ᱫᱚ ᱵᱟᱝ ᱡᱮ ᱛᱟᱲᱟᱢ ᱛᱮ ᱤᱫᱤ ᱠᱟᱫᱮᱭᱟᱹᱧ᱾ ᱛᱟ ᱦᱚᱸ ᱞᱟᱹᱭ ᱠᱮᱜᱼᱟᱭ, ᱱᱤᱛᱚᱜ ᱠᱮᱜᱼᱟᱭ, "ᱢᱚᱱᱮ ᱦᱚᱭ ᱠᱤᱪᱷᱩ ᱮᱠᱴᱟ ᱵᱮᱯᱟᱨ ᱟᱪᱷᱮ, ᱠᱤᱪᱷᱩ ᱵᱮᱯᱟᱨ ᱢᱮᱱᱟᱜᱼᱟ ᱢᱚᱱᱮ ᱦᱩᱭᱩᱜ ᱠᱟᱱᱟ᱾" ᱦᱮᱸ? ᱜᱟᱯᱟ ᱵᱟᱹᱧ ᱪᱟᱞᱟᱜᱼᱟ᱾ ᱜᱟᱯᱟ ᱫᱚ ᱤᱫᱤ ᱢᱮᱭᱟᱹᱧ᱾ ᱜᱟᱯᱟ ᱵᱟᱝ᱾ ᱠᱟᱹᱢᱤ ᱞᱟᱹᱜᱤᱫ ᱫᱚ ᱤᱫᱤ ᱢᱮᱭᱟᱹᱧ, ᱢᱮᱱᱠᱷᱟᱱ ᱫᱟᱬᱟᱱ ᱠᱷᱟᱹᱛᱤᱨ ᱛᱮ ᱟᱨ ᱢᱟ ᱫᱚ ᱵᱟᱝ ᱤᱫᱤᱭᱟᱹᱧ᱾ ᱛᱚ ᱪᱚᱞᱚ, ᱛᱮᱦᱮᱧᱟᱜ ᱫᱤᱱ ᱱᱚᱝᱠᱟ ᱜᱮ ᱛᱟᱦᱮᱸ ᱞᱮᱱᱟ᱾ ᱧᱮᱞᱚᱜ ᱠᱟᱱᱟ ᱥᱮ ᱵᱟᱝᱟ, ᱧᱮᱞ ᱛᱟᱵᱚᱱ ᱯᱮ ᱱᱚᱝᱠᱟ ᱜᱮ᱾ ᱟᱨ ᱱᱤᱛᱚᱜ ᱚᱲᱟᱜ ᱥᱮᱴᱮᱨ ᱠᱟᱛᱮ ᱟᱨ ᱪᱮᱫ ᱦᱚᱸ ᱵᱟᱝᱟ, ᱡᱚᱢ ᱢᱟ ᱦᱮᱱᱟᱝ ᱨᱮ ᱯᱩᱨᱟᱹ ᱞᱟᱡ ᱵᱤ᱾ ᱟᱢ ᱡᱚᱢᱟᱢ ᱥᱮ ᱱᱤᱛᱚᱜ? ᱵᱟᱝ᱾ ᱩᱱᱤ ᱦᱚᱸ ᱵᱟᱭ ᱡᱚᱢᱟᱭ᱾ ᱱᱤᱛᱚᱜ ᱪᱟᱞᱟᱜ ᱟᱹᱞᱤᱧ, ᱯᱷᱨᱮᱥᱚᱜ ᱟᱹᱞᱤᱧ ᱟᱨ ᱡᱟᱹᱯᱤᱫ᱾ ᱛᱟᱭ ᱛᱚ? ᱪᱮᱫ ᱮᱢ ᱪᱤᱠᱟᱹᱭᱟ? ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱚᱣᱟ ᱵᱷᱤᱰᱤᱭᱳ ᱠᱩᱥᱤ ᱠᱟᱜᱼᱟ ᱯᱮ᱾ ᱟᱨ ᱪᱮᱫ ᱞᱤᱧ, ᱯᱩᱱ ᱫᱮᱠᱷᱟ ᱟᱵᱚᱱ ᱟᱨ ᱢᱤᱫᱴᱤᱡ ᱵᱞᱚᱜ ᱨᱮ, ᱟᱨ ᱢᱤᱫᱴᱤᱡ ᱫᱤᱱ ᱨᱮ ᱱᱚᱣᱟ ᱵᱞᱚᱜ ᱟᱹᱜᱩ ᱠᱟᱛᱮ ᱦᱤᱡᱩᱜ ᱟᱹᱞᱤᱧ ᱱᱟᱜ᱾ ᱛᱚ ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧᱟ, ᱟᱨ ᱥᱟᱵᱥᱠᱨᱟᱭᱤᱵ ᱫᱚ ᱴᱳᱴᱟᱞᱤ ᱟᱞᱚᱯᱮ ᱦᱤᱲᱤᱧᱟ᱾ ᱦᱳᱭ, ᱛᱚ ᱪᱚᱞᱚ, ᱜᱟᱯᱟ ᱟᱵᱟᱨ ᱢᱤᱫᱴᱟᱝ ᱵᱮᱥ ᱵᱷᱤᱰᱤᱭᱳ ᱠᱟᱛᱮ ᱥᱮᱴᱮᱨ ᱟᱹᱞᱤᱧ ᱱᱟᱦᱟᱜ᱾ ᱛᱚ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱟᱨ ᱢᱤᱫ ᱡᱮᱠᱷᱟ ᱦᱤᱡᱩᱜ, ᱦᱤᱡᱩᱜ, ᱦᱤᱡᱩᱜ᱾ Happy birthday. Thank you.